ᱦᱮᱸ, ᱡᱚᱦᱟᱨ ᱜᱮ ᱟᱸᱡᱚᱢᱤᱭᱟᱹ ᱯᱮᱲᱟ ᱦᱚᱲ ᱠᱚ, ᱧᱮᱧᱮᱞᱤᱭᱟᱹ ᱯᱮᱲᱟ ᱦᱚᱲ ᱠᱚ ᱥᱟᱱᱟᱢ ᱠᱚ᱾ ᱟᱫᱚ ᱱᱤᱛᱚᱜ ᱱᱟᱦᱟᱜ ᱥᱟᱶᱨᱮ ᱦᱮᱱᱟᱜ ᱟᱠᱟᱫᱮ ᱛᱟᱵᱚᱱᱟ ᱜᱩᱨᱩ ᱵᱟᱵᱟ᱾ ᱢᱟ ᱜᱩᱨᱩ ᱵᱟᱵᱟ, ᱡᱚᱦᱟᱨ᱾ ᱦᱮᱸ, ᱢᱟ ᱡᱚᱦᱟᱨ, ᱡᱚᱦᱟᱨ᱾ ᱦᱳᱭ, ᱟᱫᱚ ᱱᱟᱦᱟᱜ ᱫᱚ ᱛᱟᱦᱚᱞᱮ ᱛᱮᱦᱮᱧ ᱫᱚ ᱱᱤᱛᱚᱜ ᱱᱟᱦᱟᱜ ᱞᱟᱝ ᱛᱷᱩᱛᱤ ᱜᱟᱞᱢᱟᱨᱟᱣᱟ ᱱᱚᱣᱟ ᱵᱚᱸᱜᱟ ᱵᱩᱨᱩ ᱵᱟᱠᱷᱨᱟᱛᱮ ᱦᱟᱺᱰᱤ ᱫᱚᱦᱚ ᱨᱮᱱᱟᱜ ᱪᱮᱫ ᱞᱮᱠᱟ ᱱᱤᱭᱚᱢ ᱱᱮᱢᱟᱪᱟᱨ ᱠᱚ ᱢᱮᱱᱟᱜᱼᱟ᱾ ᱟᱪᱪᱷᱟ, ᱟᱪᱪᱷᱟ᱾ ᱟᱫᱚ ᱚᱱᱟ ᱵᱟᱠᱷᱨᱟᱛᱮ ᱢᱟ ᱞᱟᱹᱭ ᱛᱟᱞᱟᱝ ᱢᱮ᱾ ᱟᱫᱚ ᱯᱳᱭᱞᱳ ᱨᱮ ᱦᱟᱸᱜ ᱱᱚᱣᱟ ᱞᱟᱹᱭ ᱞᱟᱹᱠᱛᱤ ᱢᱮᱱᱟᱜᱼᱟ ᱡᱮ ᱟᱵᱚᱨᱮᱱ ᱵᱚᱸᱜᱟ ᱵᱩᱨᱩ ᱫᱚ ᱵᱟᱨ ᱞᱮᱠᱟᱱ ᱠᱚ ᱢᱮᱱᱟᱜ ᱠᱚᱣᱟ᱾ ᱟᱪᱪᱷᱟ, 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 ᱟᱪᱪᱷᱟ᱾ ᱢᱤᱫ ᱫᱚᱠᱚ ᱦᱩᱭᱩᱜ ᱠᱟᱱᱟ ᱥᱤᱨᱡᱚᱱ ᱵᱚᱸᱜᱟ ᱟᱨ ᱢᱤᱫ ᱫᱚᱠᱚ ᱦᱩᱭᱩᱜ ᱠᱟᱱᱟ ᱦᱟᱯᱲᱟᱢ ᱵᱚᱸᱜᱟ᱾ ᱥᱤᱨᱡᱚᱱ ᱵᱚᱸᱜᱟ ᱫᱚ ᱚᱠᱚᱭ ᱠᱚ? ᱟᱹᱫ ᱨᱮ, ᱢᱟᱱᱮ ᱢᱟᱹᱱᱢᱤ ᱥᱤᱨᱡᱚᱱ ᱞᱟᱦᱟᱨᱮ, ᱢᱟᱹᱱᱢᱤ ᱥᱤᱨᱡᱚᱱ ᱞᱟᱦᱟᱨᱮ ᱡᱟᱦᱟᱸ ᱵᱚᱸᱜᱟ ᱵᱩᱨᱩ ᱠᱚ ᱥᱤᱨᱡᱚᱱ ᱟᱠᱟᱱᱟ ᱴᱷᱟᱹᱠᱩᱨ ᱦᱚᱛᱮᱛᱮ, ᱡᱮᱢᱚᱱ ᱢᱟᱨᱟᱝ ᱵᱩᱨᱩ, ᱡᱟᱦᱮᱨ ᱮᱨᱟ, ᱥᱮ ᱠᱟᱨᱟᱢ ᱵᱚᱸᱜᱟ, ᱡᱚᱢᱥᱤᱢ ᱵᱚᱸᱜᱟ, ᱱᱩᱜᱼᱩ ᱱᱩᱠᱩ ᱵᱚᱸᱜᱟ ᱵᱩᱨᱩ ᱠᱚ ᱫᱚᱠᱚ ᱢᱮᱛᱟ ᱠᱚ ᱠᱟᱱᱟ ᱟᱹᱫ ᱨᱮᱱ ᱵᱚᱸᱜᱟ ᱵᱩᱨᱩ᱾ ᱟᱹᱫ ᱨᱮᱱ ᱵᱚᱸᱜᱟ᱾ ᱟᱨ ᱫᱚᱥᱟᱨ ᱫᱚᱵᱚᱱ ᱢᱮᱛᱟ ᱠᱚᱣᱟ ᱡᱟᱦᱟᱸᱭ ᱟᱵᱚᱨᱮᱱ ᱦᱟᱯᱲᱟᱢ ᱠᱚ, ᱡᱮᱢᱚᱱ ᱥᱤᱫᱩ ᱠᱟᱹᱱᱦᱩ ᱥᱮ ᱯᱚᱱᱰᱤᱛ ᱨᱚᱜᱷᱩᱱᱟᱛᱷ ᱢᱩᱨᱢᱩ, ᱵᱟᱵᱟ ᱛᱤᱞᱠᱟᱹ ᱢᱟᱹᱡᱷᱤ, ᱥᱮ ᱟᱵᱚᱨᱮᱱ ᱜᱚᱲᱚᱢ ᱵᱟᱵᱟ ᱛᱟᱠᱚ, ᱫᱟᱫᱟ ᱦᱟᱲᱟᱢ ᱛᱟᱠᱚ, ᱜᱩᱝᱜᱩ ᱦᱟᱲᱟᱢ ᱛᱟᱠᱚ, ᱱᱩᱠᱩ ᱦᱚᱸᱛᱚ ᱠᱚ ᱵᱚᱸᱜᱟ ᱟᱠᱟᱱᱟ ᱥᱮ? ᱱᱩᱜᱼᱩ ᱱᱩᱠᱩ᱾ ᱟᱫᱚ ᱱᱚᱣᱟ ᱢᱩᱫᱽᱨᱮ ᱩᱱᱠᱩ ᱡᱟᱦᱟᱸᱭ ᱫᱚᱥᱟᱨ ᱛᱷᱚᱠ ᱨᱮᱱ ᱵᱚᱸᱜᱟ, ᱢᱟᱱᱮ ᱦᱟᱯᱲᱟᱢ ᱵᱚᱸᱜᱟ, ᱦᱮᱸ, ᱯᱩᱨᱩᱫᱷᱩᱞ ᱠᱚ, ᱱᱩᱜᱼᱩ ᱱᱩᱠᱩ ᱜᱮ ᱠᱤᱱᱛᱩ ᱦᱟᱺᱰᱤ ᱫᱚᱵᱚᱱ ᱪᱚᱰᱚᱨ ᱟᱠᱚᱣᱟ᱾ ᱟᱪᱪᱷᱟ, ᱟᱪᱪᱷᱟ, ᱟᱪᱪᱷᱟ᱾ ᱦᱟᱱᱠᱩ ᱥᱤᱨᱡᱚᱱ ᱵᱚᱸᱜᱟ ᱫᱚ ᱦᱟᱺᱰᱤ ᱫᱚ ᱚᱠᱚᱭ ᱵᱚᱸᱜᱟ ᱦᱚᱸ ᱦᱟᱺᱰᱤ ᱵᱟᱠᱚ ᱧᱩᱭᱟ᱾ ᱡᱟᱦᱮᱨ ᱵᱚᱸᱜᱟ ᱦᱚᱸ, ᱡᱟᱦᱮᱨ ᱮᱨᱟ ᱦᱚᱸ ᱦᱟᱺᱰᱤ ᱵᱟᱭ ᱧᱩᱭᱟ, ᱢᱚᱬᱮ ᱠᱚ ᱛᱩᱨᱩᱭ ᱠᱚᱦᱚᱸ ᱦᱟᱺᱰᱤ ᱵᱟᱠᱚ ᱧᱩᱭᱟ, ᱠᱟᱨᱟᱢ ᱵᱚᱸᱜᱟ ᱦᱚᱸ ᱵᱟᱝᱟ, ᱟᱵᱜᱮ ᱵᱚᱸᱜᱟ ᱦᱚᱸ ᱵᱟᱝᱟ, ᱡᱚᱢᱥᱤᱢ ᱵᱚᱸᱜᱟ ᱦᱚᱸ ᱵᱟᱝ, ᱡᱟᱱᱛᱷᱟᱲ ᱵᱚᱸᱜᱟ ᱦᱚᱸ ᱵᱟᱝ, ᱚᱠᱚᱭ ᱵᱚᱸᱜᱟ ᱦᱚᱸ ᱵᱟᱝ᱾ ᱟᱪᱪᱷᱟ᱾ ᱠᱷᱟᱹᱞᱤ ᱢᱟᱨᱟᱝ ᱵᱩᱨᱩ ᱛᱮᱫ, ᱢᱟᱨᱟᱝ ᱵᱩᱨᱩ ᱛᱮᱫ, ᱩᱱᱤ ᱫᱚ ᱯᱤᱞᱪᱩ ᱦᱟᱲᱟᱢ ᱯᱤᱞᱪᱩ ᱵᱩᱲᱦᱤ ᱟᱹᱭᱩᱨ ᱞᱮᱫ ᱠᱤᱱ ᱛᱮᱭ, ᱱᱩᱠᱩ ᱦᱟᱯᱲᱟᱢ ᱠᱚ ᱡᱚᱠᱷᱚᱱ ᱚᱱᱟ ᱨᱟᱱ ᱫᱟᱜ ᱠᱩᱥᱟᱹᱞ ᱫᱟᱜ ᱵᱚᱱ ᱮᱢᱟ ᱠᱚᱣᱟ, ᱩᱱ ᱥᱚᱢᱚᱭ ᱩᱱᱤ ᱵᱚᱱ ᱯᱟᱱᱛᱮᱭᱟ ᱩᱱᱤ ᱦᱚᱸ᱾ ᱟᱪᱪᱷᱟ, ᱟᱪᱪᱷᱟ᱾ ᱤᱱᱟᱹ ᱛᱮᱫ ᱜᱮ᱾ ᱟᱫᱚ ᱛᱟᱦᱚᱞᱮ ᱱᱮᱜᱼᱮ ᱱᱤᱭᱟᱹ ᱦᱩᱭᱩᱜ ᱠᱟᱱᱟ ᱵᱚᱸᱜᱟ ᱵᱩᱨᱩ ᱴᱷᱮᱱ ᱟᱵᱚᱣᱟᱜ ᱦᱟᱺᱰᱤ ᱪᱚᱰᱚᱨ ᱨᱮᱱᱟᱜ ᱠᱟᱛᱷᱟ, ᱱᱩᱠᱩ ᱵᱚᱸᱜᱟ ᱵᱩᱨᱩ ᱠᱚ, ᱦᱟᱯᱲᱟᱢ ᱠᱚ᱾ ᱟᱫᱚ ᱟᱢ ᱡᱟᱦᱟᱸᱢ ᱞᱟᱹᱭᱫᱟ ᱡᱮ ᱚᱱᱟ ᱦᱟᱺᱰᱤ ᱫᱚᱦᱚ ᱥᱮ ᱦᱟᱺᱰᱤ ᱚᱠᱟ ᱞᱮᱠᱟ ᱵᱚᱱ ᱪᱚᱰᱚᱨᱟ, ᱚᱱᱟ ᱨᱮᱱᱟᱜ ᱱᱤᱭᱚᱢ᱾ ᱦᱳᱭ, ᱦᱳᱭ᱾ ᱛᱟᱦᱚᱞᱮ ᱡᱮ ᱠᱳᱱᱳ ᱵᱚᱸᱜᱟ ᱵᱩᱨᱩ ᱨᱮᱜᱮ ᱟᱵᱚ ᱫᱚ ᱵᱚᱸᱜᱟ ᱵᱩᱨᱩ ᱢᱩᱪᱟᱹᱫ ᱠᱟᱛᱮ ᱦᱟᱺᱰᱤ ᱫᱚᱵᱚᱱ ᱪᱚᱰᱚᱨᱟ᱾ ᱵᱚᱸᱜᱟ ᱵᱩᱨᱩ ᱢᱩᱪᱟᱹᱫ ᱠᱟᱛᱮ ᱱᱟᱜ᱾ ᱪᱮᱫᱟᱜ ᱩᱱᱠᱩ ᱵᱚᱸᱜᱟ ᱵᱩᱨᱩ ᱠᱚ ᱦᱟᱺᱰᱤ ᱢᱟ ᱵᱟᱠᱚ ᱪᱟᱣᱞᱟ ᱥᱮ? ᱛᱟᱦᱚᱞᱮ ᱩᱱᱠᱩ ᱵᱟᱢ ᱥᱮᱵᱟ ᱠᱮᱫ, ᱢᱚᱱᱮ ᱠᱚᱨᱚ ᱠᱟᱨᱟᱢ ᱜᱮᱢ ᱥᱮᱵᱟ ᱠᱮᱫᱮᱭᱟ, ᱛᱟᱦᱞᱮ ᱠᱟᱨᱟᱢᱮᱢ ᱥᱮᱵᱟ ᱠᱮᱫᱮᱭᱟ, ᱦᱟᱯᱲᱟᱢ ᱠᱚᱫᱚ ᱠᱚᱭᱚᱜ ᱠᱟᱫᱟ ᱠᱚ ᱫᱟᱭᱟ ᱜᱮ᱾ ᱡᱚᱢᱥᱤᱢ ᱮᱱᱟᱢ, ᱦᱟᱯᱲᱟᱢ ᱠᱚ ᱠᱚᱭᱚᱜ ᱠᱟᱫᱟ, ᱟᱥᱮᱱᱟ ᱠᱚ᱾ ᱩᱱᱠᱩ ᱫᱚ ᱵᱚᱸᱜᱟ ᱠᱟᱱᱟ ᱠᱚ ᱥᱮ᱾ ᱛᱟᱦᱞᱮ ᱚᱱᱟᱛᱮ ᱩᱱᱠᱩ ᱥᱤᱨᱡᱚᱱ ᱵᱚᱸᱜᱟ ᱥᱮᱵᱟ ᱚᱠᱛᱮ, ᱩᱱᱠᱩ ᱥᱮᱵᱟ ᱯᱚᱨᱮ, ᱡᱩᱫᱤ ᱠᱟᱨᱟᱢᱚᱜ ᱠᱟᱱ ᱠᱷᱟᱱᱮᱢ ᱠᱟᱨᱟᱢ ᱟᱹᱛᱩ ᱛᱟᱭᱱᱚᱢ, ᱡᱚᱢᱥᱤᱢᱚᱜ ᱠᱟᱱ ᱠᱷᱟᱱᱮᱢ ᱡᱚᱢᱥᱤᱢ ᱠᱷᱚᱱ ᱦᱟᱸᱰᱮ ᱠᱷᱚᱱ ᱦᱮᱡ ᱠᱟᱛᱮ, ᱱᱚᱜᱼᱚ ᱱᱚᱝᱠᱟᱱ ᱚᱠᱛᱚ ᱨᱮ ᱦᱟᱺᱰᱤ ᱫᱚᱠᱚ ᱪᱚᱰᱚᱨᱟ᱾ ᱟᱫᱚ ᱱᱚᱜᱼᱚ ᱱᱚᱣᱟ ᱦᱟᱺᱰᱤ ᱫᱚ ᱴᱩᱢᱟᱹᱝ ᱨᱮᱠᱚ ᱫᱚᱦᱚᱭᱟ᱾ ᱴᱩᱢᱟᱹᱝ ᱨᱮ᱾ ᱠᱩᱝᱠᱟᱹᱞ ᱵᱷᱟᱡᱟ ᱨᱮ᱾ ᱟᱪᱪᱷᱟ, ᱟᱪᱪᱷᱟ᱾ ᱯᱟᱹᱦᱤᱞ ᱦᱟᱸᱜ ᱵᱚᱱ ᱟᱸᱡᱚᱢ ᱠᱟᱫᱟ ᱞᱟᱦᱟᱲ ᱥᱟᱠᱟᱢ ᱯᱚᱴᱚᱢ ᱦᱟᱺᱰᱤ, ᱩᱱ ᱫᱚ ᱦᱚᱭᱛᱳ ᱴᱩᱠᱩᱡ ᱴᱚᱠᱟᱜ ᱵᱟᱝ ᱛᱟᱦᱮᱸ ᱠᱟᱱᱟ, ᱱᱤᱛᱚᱜ ᱫᱚ ᱦᱟᱸᱜ ᱴᱩᱢᱟᱹᱝ ᱨᱮᱵᱚᱱ ᱫᱚᱦᱚᱭᱟ᱾ ᱟᱫᱚ ᱱᱚᱣᱟ ᱨᱮ ᱟᱹᱰᱤ ᱱᱟᱯᱟᱭ, ᱟᱹᱰᱤ ᱢᱚᱡᱽ ᱟᱹᱨᱤ ᱢᱮᱱᱟᱜᱼᱟ᱾ ᱟᱹᱨᱤ ᱫᱚ ᱚᱱᱠᱟ ᱠᱟᱱᱟ ᱡᱮ ᱢᱤᱫᱴᱟᱝ ᱩᱯᱟᱹᱥ ᱛᱤᱯᱟᱹᱥ ᱠᱟᱛᱮ ᱟᱨᱦᱚᱸ ᱤᱱᱠᱟᱹ ᱠᱟᱛᱮ ᱨᱮᱦᱚᱸ ᱢᱤᱫᱴᱟᱝ ᱴᱩᱠᱩᱡ ᱟᱹᱜᱩ ᱦᱩᱭᱩᱜᱼᱟ, ᱵᱷᱟᱜᱮ ᱴᱩᱠᱩᱡ᱾ ᱚᱱᱟᱨᱮ ᱞᱩᱜᱽᱲᱤ ᱛᱤᱠᱤ ᱠᱟᱛᱮ, ᱟᱫᱚ ᱛᱤᱠᱤ ᱥᱚᱵᱚᱫ ᱞᱩᱜᱽᱲᱤ ᱛᱮ ᱯᱟᱞᱟᱴ ᱠᱟᱛᱮ, ᱛᱩᱯᱩ ᱯᱷᱟᱨᱪᱟ ᱠᱟᱛᱮ, ᱩᱯᱟᱹᱥ ᱛᱤᱨᱟᱹᱥ ᱠᱟᱛᱮ ᱚᱱᱟ ᱴᱩᱢᱟᱹᱝ ᱠᱤᱱ ᱠᱤᱨᱤᱧ ᱟᱹᱜᱩᱭ ᱦᱩᱭᱩᱜᱼᱟ᱾ ᱟᱪᱪᱷᱟ᱾ ᱵᱟᱨᱭᱟ ᱴᱩᱢᱟᱹᱝ᱾ ᱟᱵᱚᱣᱟᱜ ᱫᱚ ᱡᱚᱲ ᱦᱟᱺᱰᱤ ᱢᱮᱱᱟᱜᱼᱟ ᱱᱤᱭᱚᱢ ᱫᱚ᱾ ᱡᱚᱲ ᱦᱟᱺᱰᱤ᱾ ᱡᱚᱲ ᱦᱟᱺᱰᱤ᱾ ᱵᱟᱨᱭᱟ ᱠᱟᱹᱴᱤᱡ ᱠᱟᱹᱴᱤᱡ ᱴᱩᱢᱟᱹᱝ ᱠᱤᱨᱤᱧ ᱟᱹᱜᱩ ᱠᱮᱫᱟᱢ᱾ ᱚᱱᱟ ᱴᱩᱢᱟᱹᱝ ᱠᱤᱨᱤᱧ ᱟᱹᱜᱩ ᱠᱟᱛᱮ, ᱚᱱᱟ ᱵᱟᱨᱭᱟ ᱴᱩᱢᱟᱹᱝ ᱨᱮᱫᱚ ᱵᱟᱨ ᱨᱚᱠᱚᱢ ᱦᱟᱺᱰᱤ ᱫᱚᱦᱚ, ᱢᱤᱫᱴᱟᱝ ᱫᱚ ᱟᱫᱣᱟ ᱪᱟᱣᱞᱮ ᱟᱨ ᱢᱤᱫᱴᱟᱝ ᱫᱚ ᱛᱤᱠᱤ ᱪᱟᱣᱞᱮ᱾ ᱟᱪᱪᱷᱟ, ᱟᱪᱪᱷᱟ᱾ ᱟᱫᱚ ᱟᱫᱣᱟ ᱪᱟᱣᱞᱮ ᱫᱚ ᱦᱟᱸᱜ ᱩᱠᱷᱩᱲ ᱨᱮ ᱪᱟᱣᱞᱮ ᱵᱮᱱᱟᱣ ᱦᱩᱭᱩᱜᱼᱟ᱾ ᱡᱟᱦᱟᱸ ᱜᱮ ᱵᱟᱨ ᱪᱷᱟᱹᱴᱤ ᱨᱮᱦᱚᱸ ᱟᱨ ᱢᱤᱫ ᱠᱚᱲᱟ ᱨᱮᱦᱚᱸ ᱩᱠᱷᱩᱲ ᱨᱮ ᱦᱩᱲᱩᱝ ᱠᱟᱛᱮ ᱟᱫᱣᱟ ᱪᱟᱣᱞᱮ ᱵᱮᱱᱟᱣ ᱠᱟᱛᱮ ᱚᱱᱟ ᱱᱟᱣᱟ ᱴᱩᱢᱟᱹᱝ ᱨᱮᱜᱮ ᱫᱟᱜ ᱵᱟᱥᱟᱝ ᱠᱟᱛᱮ ᱚᱱᱟ ᱛᱤᱠᱤ ᱤᱥᱤᱱ ᱠᱟᱛᱮ ᱱᱟᱣᱟ ᱦᱟᱴᱟᱜ ᱨᱮ ᱵᱟᱠᱷᱟᱱ ᱛᱤᱠᱤ ᱥᱚᱵᱚᱫ ᱞᱩᱜᱽᱲᱤ ᱛᱟᱥᱮ ᱠᱟᱛᱮ ᱦᱟᱺᱰᱤ ᱫᱚᱦᱚ ᱦᱩᱭᱩᱜᱼᱟ᱾ ᱟᱪᱪᱷᱟ, ᱟᱪᱪᱷᱟ᱾ ᱩᱯᱟᱹᱥ ᱛᱤᱨᱟᱹᱥ ᱛᱮ ᱛᱤᱠᱤ ᱥᱚᱵᱚᱫ ᱞᱩᱜᱽᱲᱤ ᱛᱮ ᱯᱟᱞᱟᱴ ᱠᱟᱛᱮ ᱛᱩᱯᱩ ᱯᱷᱟᱨᱪᱟ ᱠᱟᱛᱮ ᱨᱮᱸᱜᱮᱡ ᱛᱮ ᱦᱟᱱᱟ ᱴᱩᱢᱟᱹᱝ ᱠᱤᱨᱤᱧ ᱟᱹᱜᱩ ᱠᱟᱛᱮ ᱨᱮᱸᱜᱮᱡ ᱛᱮ ᱚᱱᱟ ᱟᱫᱣᱟ ᱪᱟᱣᱞᱮ ᱵᱮᱱᱟᱣ ᱠᱟᱛᱮ ᱚᱱᱟ ᱛᱚᱵᱮᱱᱟ ᱦᱟᱺᱰᱤᱢ ᱫᱚᱦᱚ ᱫᱟᱲᱮᱭᱟᱜᱼᱟ᱾ ᱟᱪᱪᱷᱟ, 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 ᱟᱪᱪᱷᱟ᱾ ᱴᱷᱤᱠ ᱚᱱᱠᱟ ᱜᱮ ᱡᱟᱦᱟᱸ ᱛᱤᱠᱤ ᱪᱟᱣᱞᱮ ᱨᱮᱱᱟᱜ ᱦᱟᱺᱰᱤ, ᱡᱟᱦᱟᱸ ᱜᱚᱡ ᱪᱟᱣᱞᱮ ᱡᱟᱦᱟᱸ ᱦᱟᱯᱲᱟᱢ ᱠᱚ ᱞᱟᱹᱜᱤᱫ ᱦᱟᱸᱜ, ᱦᱳᱭ, ᱦᱳᱭ᱾ ᱛᱟᱦᱞᱮ ᱚᱱᱟ ᱦᱚᱸ ᱠᱤᱱᱛᱩ ᱚᱱᱠᱟ ᱜᱮ ᱱᱤᱡᱮᱛᱮ ᱞᱚᱦᱚᱫ ᱛᱤᱠᱤ ᱠᱟᱛᱮ ᱰᱷᱤᱝᱠᱤ ᱨᱮ ᱦᱩᱲᱩᱝ ᱦᱩᱭᱩᱜᱼᱟ᱾ ᱟᱫᱚ ᱰᱷᱤᱝᱠᱤ ᱨᱮᱫᱚ ᱦᱟᱸᱜ ᱰᱷᱤᱝᱠᱤ ᱪᱩᱯᱤ ᱜᱮ ᱞᱮᱵᱮᱫᱚᱜ ᱠᱟᱱᱟ, ᱦᱟᱱᱟ ᱛᱚ ᱵᱟᱝ ᱞᱮᱵᱮᱫᱚᱜ ᱠᱟᱱᱟ᱾ ᱢᱮᱱᱠᱷᱟᱱ ᱢᱮᱥᱤᱱ ᱮᱢᱟᱱ ᱠᱚᱨᱮ ᱫᱚ ᱩᱱᱤ ᱫᱤᱠᱩ ᱦᱮᱨᱮᱞ ᱡᱟᱸᱜᱟ ᱠᱚᱛᱮ ᱠᱚᱞᱥᱟᱜ ᱠᱟᱱᱟᱭ᱾ ᱚᱱᱟᱛᱮ ᱱᱤᱡᱮᱛᱮ ᱛᱤᱠᱤ ᱞᱚᱦᱚᱫ ᱪᱟᱣᱞᱮ ᱛᱮᱭᱟᱨ ᱠᱟᱛᱮ ᱜᱮ ᱡᱟᱦᱟᱸ ᱩᱰᱟᱹᱝ ᱜᱮ ᱢᱤᱫ ᱟᱸᱡᱽᱞᱤ ᱦᱳᱠ, ᱵᱟᱨ ᱟᱸᱡᱽᱞᱤ ᱦᱳᱠ, ᱛᱤᱠᱤ ᱪᱟᱣᱞᱮ ᱨᱮᱱᱟᱜ ᱦᱟᱺᱰᱤ ᱫᱚᱦᱚ ᱦᱩᱭᱩᱜᱼᱟ᱾ ᱚ, ᱟᱪᱪᱷᱟ, ᱟᱪᱪᱷᱟ᱾ ᱱᱚᱜᱼᱚ ᱱᱚᱝᱠᱟ ᱱᱮᱢᱟᱪᱟᱨ ᱠᱟᱛᱮ, ᱱᱟᱣᱟ ᱴᱩᱠᱩᱡ ᱨᱮ ᱩᱯᱟᱹᱥ ᱛᱤᱨᱟᱹᱥ ᱠᱟᱛᱮ ᱦᱟᱺᱰᱤ ᱫᱚᱦᱚ ᱠᱟᱛᱮ, ᱟᱫᱚ ᱵᱚᱸᱜᱟ ᱵᱩᱨᱩ ᱢᱩᱪᱟᱹᱫ ᱠᱟᱛᱮ ᱦᱟᱺᱰᱤ ᱠᱚ ᱪᱚᱰᱚᱨᱟ᱾ ᱚᱱᱟ ᱫᱚ ᱚᱲᱟᱜ ᱵᱷᱤᱛᱨᱤ ᱨᱮ ᱜᱮᱡ ᱜᱩᱨᱤᱡ ᱯᱷᱟᱨᱪᱟ ᱠᱟᱛᱮ ᱦᱟᱺᱰᱤ ᱠᱚ ᱪᱚᱰᱚᱨᱟ᱾ ᱥᱟᱨᱡᱚᱢ ᱥᱟᱠᱟᱢ ᱨᱮᱱᱟᱜ ᱡᱟᱦᱟᱸ ᱪᱩᱴᱭᱩᱞ ᱯᱷᱩᱲᱩᱜ᱾ ᱪᱩᱴᱭᱩᱞ ᱯᱷᱩᱲᱩᱜ᱾ ᱦᱳᱭ᱾ ᱟᱫᱚ ᱚᱱᱠᱟ ᱜᱮ ᱦᱟᱸᱜ ᱵᱷᱤᱱᱟᱹ ᱵᱷᱤᱱᱟᱹ ᱦᱟᱺᱰᱤ ᱩᱰᱩᱠ ᱦᱩᱭ ᱟᱠᱟᱱᱟ᱾ ᱟᱫᱚ ᱚᱱᱟ ᱡᱟᱦᱟᱸ ᱟᱫᱽᱣᱟ ᱪᱟᱣᱞᱮ ᱨᱮᱱᱟᱜ, ᱚᱱᱟ ᱫᱚ ᱢᱟᱨᱟᱝ ᱵᱩᱨᱩ ᱧᱩᱛᱩᱢ ᱛᱮ ᱪᱚᱰᱚᱨ ᱦᱩᱭᱩᱜᱼᱟ᱾ ᱢᱟᱨᱟᱝ ᱵᱩᱨᱩ ᱧᱩᱛᱩᱢ ᱛᱮ, ᱟᱪᱪᱷᱟ᱾ ᱚᱱᱟ ᱫᱚ ᱱᱚᱣᱟ ᱩᱛᱛᱚᱨ ᱯᱟᱦᱴᱟ ᱨᱮ, ᱚᱱᱟ ᱯᱩᱨᱵᱚ ᱥᱮᱫ ᱮᱢ ᱥᱟᱢᱟᱝ ᱠᱟᱫᱟ ᱛᱚ? ᱯᱩᱨᱵᱚ ᱥᱮᱫ ᱮᱢ ᱥᱟᱢᱟᱝ ᱠᱟᱫ ᱠᱷᱟᱱ ᱩᱛᱛᱚᱨ ᱯᱟᱦᱴᱟ ᱨᱮ ᱯᱳᱭᱞᱳ ᱢᱟᱨᱟᱝ ᱵᱩᱨᱩ ᱧᱩᱛᱩᱢ ᱛᱮ ᱪᱚᱰᱚᱨ ᱦᱩᱭᱩᱜᱼᱟ᱾ ᱟᱪᱪᱷᱟ᱾ ᱵᱷᱤᱴᱟᱹᱣ ᱫᱚ ᱛᱟᱦᱮᱱᱟ ᱩᱛᱛᱚᱨ ᱥᱮᱫ, ᱪᱩᱯᱤ ᱛᱮᱫ ᱫᱚ ᱛᱟᱦᱮᱱᱟ ᱫᱚᱠᱠᱷᱤᱱ ᱥᱮᱫ᱾ ᱛᱟᱦᱞᱮ ᱚᱱᱟ ᱯᱳᱭᱞᱳ ᱢᱟᱨᱟᱝ ᱵᱩᱨᱩᱢ ᱪᱚᱰᱚᱨ ᱟᱫᱮᱭᱟ᱾ ᱤᱱᱟᱹ ᱯᱚᱨᱮ ᱫᱚ ᱫᱚᱥᱟᱨ ᱯᱷᱩᱲᱩᱜ ᱫᱚ ᱯᱩᱨᱩᱫᱷᱩᱞ, ᱚᱱᱟ ᱫᱚ ᱚᱱᱟ ᱛᱤᱠᱤ ᱪᱟᱣᱞᱮ ᱨᱮᱱᱟᱜ᱾ ᱦᱮᱸ᱾ ᱚᱱᱟ ᱫᱚ ᱛᱤᱠᱤ ᱪᱟᱣᱞᱮ ᱨᱮᱱᱟᱜ᱾ ᱚᱱᱟ ᱯᱩᱨᱩᱫᱷᱩᱞᱮᱢ ᱪᱚᱰᱚᱨ ᱠᱚᱣᱟ᱾ ᱤᱱᱟᱹ ᱯᱚᱨᱮ ᱟᱨ ᱢᱤᱫᱴᱟᱝ ᱫᱚ ᱡᱟᱦᱟᱸᱭ ᱱᱤᱛᱚᱜ ᱠᱚ ᱜᱚᱡ ᱜᱩᱨ ᱠᱟᱱᱟ, ᱢᱟᱱᱮ ᱥᱩᱨ ᱨᱮᱱ ᱡᱟᱦᱟᱸ, ᱤᱧ ᱡᱩᱫᱤᱧ ᱪᱚᱰᱚᱨ ᱠᱷᱟᱱ ᱤᱧ ᱨᱮᱱ ᱵᱟᱵᱟ, ᱤᱧ ᱟᱭᱳ, ᱤᱧ ᱜᱚᱲᱚᱢ ᱵᱩᱲᱦᱤ, ᱤᱧ ᱜᱚᱲᱚᱢ ᱵᱟᱵᱟ, ᱱᱩᱠᱩ ᱠᱚ ᱛᱤᱱᱟᱹᱜ ᱮᱢ ᱩᱭᱦᱟᱹᱨ ᱠᱚᱣᱟ, ᱩᱱᱠᱩ ᱧᱩᱢ ᱠᱚᱢ᱾ ᱟᱨ ᱢᱩᱪᱟᱹᱫ ᱨᱮᱫᱚ ᱞᱟᱹᱭ ᱢᱮ ᱡᱮ ᱧᱩᱢ ᱛᱤᱭᱳᱜ ᱵᱟᱝ ᱧᱩᱢ ᱛᱤᱭᱳᱜ ᱥᱟᱱᱟᱢ ᱠᱚᱜᱮ᱾ ᱥᱟᱱᱟᱢ ᱠᱚ, ᱟᱪᱪᱷᱟ, ᱟᱪᱪᱷᱟ᱾ ᱚᱱᱠᱟ ᱠᱚ ᱪᱚᱰᱚᱨᱮᱫ ᱛᱟᱵᱚᱱᱟ᱾ ᱟᱨᱚ ᱢᱤᱫ ᱫᱚᱠᱚ ᱞᱟᱹᱭᱮᱫ ᱛᱟᱵᱚᱱᱟ ᱡᱮ ᱵᱟᱝᱟ ᱢᱚᱬᱮ ᱜᱚᱴᱟᱝ ᱨᱮ᱾ ᱢᱚᱬᱮ ᱜᱚᱴᱟᱝ? ᱦᱳᱭ᱾ ᱟᱪᱪᱷᱟ᱾ ᱟᱫᱚ ᱢᱚᱬᱮ ᱜᱚᱴᱟᱝ ᱠᱷᱟᱱ ᱛᱟᱦᱚᱞᱮ ᱚᱠᱚᱭ ᱠᱚ? ᱟᱫᱚ ᱢᱚᱬᱮ ᱜᱚᱴᱟᱝ ᱠᱷᱟᱱ, ᱢᱟᱨᱟᱝ ᱵᱩᱨᱩ ᱢᱟ ᱦᱟᱸᱜ ᱟᱫᱽᱣᱟ ᱪᱟᱣᱞᱮ ᱦᱩᱭᱱᱟ᱾ ᱪᱟᱣᱞᱮ, ᱦᱳᱭ᱾ ᱛᱟᱦᱚᱞᱮ ᱱᱚᱰᱮ ᱯᱤᱞᱪᱩ ᱦᱟᱲᱟᱢ, ᱯᱤᱞᱪᱩ ᱵᱩᱲᱦᱤ ᱵᱷᱮᱜᱟᱨ ᱵᱷᱮᱜᱟᱨ ᱮᱢᱟ ᱠᱤᱱ ᱦᱩᱭᱩᱜᱼᱟ᱾ ᱯᱤᱞᱪᱩ ᱦᱟᱲᱟᱢ, ᱯᱤᱞᱪᱩ ᱵᱩᱲᱦᱤ᱾ ᱵᱷᱮᱜᱟᱨ ᱵᱷᱮᱜᱟᱨ᱾ ᱟᱪᱪᱷᱟ᱾ ᱛᱟᱦᱚᱞᱮ ᱵᱟᱨᱭᱟ ᱦᱩᱭᱱᱟ᱾ ᱛᱟᱦᱚᱞᱮ ᱵᱟᱹᱠᱤ ᱡᱟᱦᱟᱸᱭ ᱢᱮᱱᱟᱜ ᱠᱚᱣᱟ ᱦᱟᱸᱰᱮ ᱠᱷᱚᱱ ᱱᱚᱰᱮ ᱫᱷᱟᱹᱨᱤᱡ ᱜᱚᱡ ᱦᱚᱲ, ᱟᱫᱚ ᱢᱤᱫᱴᱟᱝ ᱫᱚ ᱮᱠᱷᱮᱱ ᱵᱟᱵᱟ ᱦᱚᱲ ᱟᱨ ᱢᱤᱫᱴᱟᱝ ᱫᱚ ᱮᱠᱷᱮᱱ ᱟᱭᱳ ᱦᱚᱲ᱾ ᱟᱭᱳ ᱦᱚᱲ, ᱟᱪᱪᱷᱟ᱾ ᱛᱟᱦᱚᱞᱮ ᱠᱷᱟᱱ ᱢᱚᱬᱮ ᱜᱚᱴᱟᱝ ᱦᱩᱭᱩᱜᱼᱟ᱾ ᱦᱳᱭ, ᱦᱳᱭ᱾ ᱟᱫᱚ ᱱᱚᱣᱟ ᱫᱚ ᱜᱩᱨᱩ ᱠᱚᱣᱟᱜ ᱠᱟᱛᱷᱟ ᱠᱟᱱᱟ᱾ ᱟᱨ ᱪᱮᱫᱟᱜ ᱚᱱᱟ ᱦᱚᱸ ᱠᱩᱞᱤ ᱦᱩᱭ ᱠᱟᱱᱟ, ᱪᱮᱫᱟᱜ ᱚᱱᱠᱟ ᱫᱚ? ᱞᱟᱹᱭ ᱫᱟᱠᱚ ᱵᱟᱝᱟ, ᱚᱠᱚᱭ ᱪᱚ ᱡᱚᱴᱮᱫ ᱵᱟᱝ ᱡᱚᱴᱮᱫ ᱦᱚᱲ ᱠᱚ ᱛᱟᱦᱮᱱᱟ ᱛᱚ᱾ ᱟᱫᱚ ᱚᱱᱟ ᱠᱚᱫᱚ ᱢᱟᱹᱱᱢᱤ ᱵᱤᱨᱩᱫᱷ ᱨᱮᱱᱟᱜ ᱠᱟᱛᱷᱟ ᱠᱟᱱᱟ᱾ ᱦᱳᱭ, ᱩᱱ ᱢᱟ ᱦᱟᱸᱜ ᱵᱚᱸᱜᱟᱜ ᱩᱱ ᱢᱟ ᱵᱚᱸᱜᱟ ᱠᱟᱱᱟ, ᱚᱱᱟ ᱠᱚᱫᱚ ᱵᱟᱝ᱾ ᱚᱱᱟ ᱛᱮᱜᱮ ᱟᱹᱰᱤ ᱜᱩᱨᱩ ᱜᱮ ᱯᱮᱭᱟ ᱜᱮᱠᱚ ᱞᱟᱹᱭᱫᱟ ᱟᱨ ᱯᱮᱭᱟ ᱜᱮ ᱵᱮᱥᱤ ᱧᱮᱞᱚᱜ ᱠᱟᱱᱟ ᱦᱟᱸᱜ᱾ ᱦᱳᱭ᱾ ᱟᱫᱚ ᱮᱱ ᱨᱮᱦᱚᱸ ᱱᱚᱣᱟ ᱠᱟᱹᱡ ᱞᱟᱝ ᱛᱷᱩᱛᱤᱭᱟᱫᱟ ᱡᱮ ᱢᱚᱬᱮ ᱜᱚᱴᱟᱝ ᱦᱚᱸ ᱱᱚᱝᱠᱟᱱ ᱠᱟᱛᱷᱟ ᱠᱚ ᱞᱟᱹᱭᱮᱫ ᱜᱮᱭᱟ ᱦᱟᱸᱜ᱾ ᱟᱪᱪᱷᱟ, ᱟᱪᱪᱷᱟ᱾ ᱛᱟᱦᱞᱮ ᱵᱮᱥᱤᱨ ᱵᱷᱟᱜᱽ ᱡᱟᱦᱟᱸ ᱧᱮᱞᱚᱜ ᱠᱟᱱᱟ ᱟᱨ ᱵᱮᱥᱤᱨ ᱵᱷᱟᱜᱽ ᱜᱩᱨᱩ ᱡᱟᱦᱟᱸ ᱠᱚ ᱢᱮᱱᱫᱟ, ᱚᱱᱟ ᱫᱚ ᱯᱮᱭᱟ ᱯᱷᱩᱲᱩᱜ ᱨᱮᱜᱮ ᱪᱚᱰᱚᱨ ᱞᱟᱹᱠᱛᱤ ᱠᱟᱱᱟ᱾ ᱟᱪᱪᱷᱟ᱾ ᱢᱟᱨᱟᱝ ᱵᱩᱨᱩ ᱫᱚ ᱟᱫᱽᱣᱟ ᱪᱟᱣᱞᱮ ᱨᱮᱱᱟᱜ, ᱯᱩᱨᱩᱫᱷᱩᱞ ᱫᱚ ᱛᱤᱠᱤ ᱪᱟᱣᱞᱮ, ᱟᱨ ᱵᱟᱹᱠᱤ ᱡᱟᱦᱟᱸ ᱛᱤᱱᱟᱹᱜ ᱵᱟᱠᱚ ᱧᱩᱢ ᱛᱤᱭᱳᱜ ᱠᱟᱱᱟ, ᱧᱩᱢ ᱛᱤᱭᱳᱜ ᱵᱟᱝ ᱛᱤᱭᱳᱜ ᱥᱟᱱᱟᱢ ᱠᱚ, ᱩᱱᱠᱩ ᱦᱚᱸ ᱚᱱᱟ ᱛᱤᱠᱤ ᱪᱟᱣᱞᱮ ᱨᱮᱱᱟᱜ ᱜᱮ᱾ ᱱᱚᱜᱼᱚ ᱱᱚᱝᱠᱟ ᱠᱟᱛᱮ ᱱᱟᱦᱟᱜ ᱦᱟᱺᱰᱤ ᱫᱚᱵᱚᱱ ᱪᱚᱰᱚᱨ ᱮᱫᱟ᱾ ᱟᱪᱪᱷᱟ, ᱚᱱᱟ ᱪᱚᱰᱚᱨ ᱥᱟᱨᱮᱡ ᱦᱟᱺᱰᱤ ᱚᱱᱟ ᱚᱲᱟᱜ ᱵᱷᱤᱛᱨᱤ ᱨᱮᱜᱮ, ᱚᱱᱟ ᱥᱟᱨᱡᱚᱢ ᱥᱟᱠᱟᱢ ᱨᱮᱱᱟᱜ ᱯᱷᱩᱲᱩᱜ ᱨᱮᱜᱮ, ᱚᱱᱟ ᱫᱚ ᱡᱷᱚᱛᱚ ᱦᱚᱲ ᱠᱚ ᱧᱩᱭᱟ, ᱵᱟᱨ ᱯᱷᱩᱲᱩᱜ ᱠᱷᱚᱱ ᱵᱮᱥᱤ ᱵᱟᱠᱚ ᱧᱩᱭᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱮᱠᱫᱚᱢ ᱟᱹᱨᱤ ᱜᱮ ᱢᱮᱱᱟᱜᱼᱟ ᱡᱮ ᱵᱟᱨ ᱯᱷᱩᱲᱩᱜ ᱜᱮ᱾ ᱵᱟᱨ ᱯᱷᱩᱲᱩᱜ᱾ ᱵᱟᱨ ᱯᱷᱩᱲᱩᱜ ᱠᱷᱚᱱ ᱵᱮᱥᱤ ᱧᱩ ᱜᱮ ᱵᱟᱝ ᱜᱟᱱᱚᱜᱼᱟ᱾ ᱟᱪᱪᱷᱟ᱾ ᱦᱮᱸ, ᱤᱱᱟᱹᱜ ᱜᱮ ᱟᱵᱚᱣᱟᱜ ᱦᱟᱺᱰᱤ ᱧᱩ ᱨᱮᱱᱟᱜ ᱥᱤᱥᱴᱮᱢ ᱫᱚ ᱠᱟᱱᱟ᱾ ᱟᱫᱚ ᱱᱚᱣᱟ ᱠᱷᱚᱱ ᱵᱟᱦᱨᱮ ᱫᱚ ᱵᱟᱝ᱾ ᱢᱟ ᱛᱚᱵᱮ ᱠᱷᱟᱱ ᱛᱮᱦᱮᱧᱟᱜ ᱫᱚ ᱦᱚᱸ, ᱢᱟ ᱛᱟᱦᱚᱞᱮ ᱠᱷᱟᱱ ᱥᱟᱱᱟᱢ ᱠᱚ ᱡᱚᱦᱟᱨ, ᱦᱳᱭ᱾